ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱡ ᱠᱷᱚᱱ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾ ᱤᱥᱚᱨ ᱵᱟᱵᱟ ᱫᱚ ᱟᱨ ᱢᱤᱫ ᱫᱚᱢ ᱟᱹᱛ ᱟᱨ ᱚᱠᱛᱮ ᱮᱢ ᱠᱟᱜ ᱵᱚᱱᱟ, ᱡᱮᱢᱚᱱ ᱡᱚᱛᱚ ᱠᱚ ᱧᱟᱯᱟᱢ ᱠᱟᱛᱮ, ᱡᱚᱛᱚ ᱠᱚ ᱢᱤᱞᱟᱹᱣ ᱠᱟᱛᱮ ᱩᱱᱤᱭᱟᱜ ᱠᱟᱛᱷᱟ ᱵᱟᱵᱚᱛ ᱨᱮ ᱛᱮᱦᱮᱧ ᱵᱚᱱ ᱜᱟᱯᱟᱞ ᱢᱟᱨᱟᱣ, ᱟᱨ ᱚᱱᱟ ᱜᱟᱯᱟᱞ ᱢᱟᱨᱟᱣ ᱦᱚᱛᱮ ᱛᱮ ᱢᱤᱫᱴᱮᱡ ᱢᱚᱡᱟᱜ ᱵᱚᱱ ᱪᱮᱫ᱾ ᱛᱮᱦᱮᱧ ᱡᱩᱫᱤ ᱟᱢ ᱱᱚᱣᱟ ᱯᱟᱹᱦᱤᱞ ᱫᱚᱢ ᱱᱚᱣᱟ ᱵᱷᱤᱰᱤᱭᱳᱢ ᱧᱮᱞ ᱫᱟ ᱟᱨ ᱟᱹᱰᱤ ᱱᱟᱣᱟ ᱜᱮᱢ ᱧᱮᱞ ᱫᱟ, ᱛᱚᱵᱮ ᱟᱨᱦᱚᱸ ᱤᱥᱚᱨᱟᱜ ᱠᱟᱛᱷᱟ ᱠᱚ ᱵᱟᱰᱟᱭ ᱥᱟᱱᱟᱭᱮᱫ ᱢᱮ ᱠᱷᱟᱡ, ᱢᱟ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱪᱮᱱᱮᱞ ᱢᱟ ᱥᱟᱵᱥᱠᱨᱟᱭᱤᱵ ᱠᱟᱜ ᱢᱮ, ᱡᱮᱢᱚᱱ ᱤᱥᱚᱨᱟᱜ ᱠᱟᱛᱷᱟ ᱠᱚ ᱟᱨᱦᱚᱸᱢ ᱵᱟᱰᱟᱭ ᱟᱨ ᱟᱨᱦᱚᱸᱢ ᱵᱩᱡᱷᱟᱹᱣ ᱫᱟᱲᱮᱭᱟᱜ, ᱟᱭᱢᱟ ᱩᱛᱟᱹᱨ ᱠᱟᱛᱷᱟ ᱟᱢᱮᱢ ᱵᱟᱰᱟᱭ ᱟᱨ ᱚᱱᱠᱟ ᱞᱮᱠᱟᱛᱮ ᱟᱢᱟᱜ ᱡᱤᱭᱚᱱ ᱨᱮ ᱟᱭᱢᱟ ᱵᱚᱫᱚᱞ ᱦᱤᱡᱩᱜ᱾ ᱪᱮᱫᱟᱜ ᱛᱮ ᱤᱥᱚᱨᱟᱜ ᱠᱟᱛᱷᱟ ᱫᱚ ᱫᱮᱱᱮ ᱵᱟᱱᱟᱨ ᱫᱷᱟᱨ ᱨᱮᱱᱟᱜ ᱛᱟᱨᱣᱟᱲᱤ ᱠᱟᱱᱟ, ᱟᱨ ᱱᱚᱝᱠᱟ ᱥᱮᱫ ᱞᱮᱠᱟᱛᱮ ᱟᱢ ᱫᱚ ᱟᱭᱢᱟ ᱠᱟᱛᱷᱟᱢ ᱵᱟᱰᱟᱭ ᱫᱟᱲᱮᱭᱟᱜᱼᱟ, ᱟᱢᱟᱜ ᱡᱤᱭᱚᱱ ᱨᱮ ᱢᱤᱫᱴᱮᱡ ᱢᱟᱨᱟᱝ ᱵᱚᱫᱚᱞ ᱦᱤᱡᱩᱜᱼᱟ᱾ ᱥᱟᱹᱨᱤᱜᱮ ᱟᱭᱢᱟ ᱩᱛᱟᱹᱨ ᱟᱥ ᱟᱨ ᱵᱷᱚᱨᱥᱟ ᱱᱚᱝᱠᱟ ᱠᱚ ᱟᱹᱭᱠᱟᱹᱣ ᱫᱟ᱾ ᱥᱟᱹᱨᱤᱜᱮ ᱤᱥᱚᱨᱟᱜ ᱠᱟᱛᱷᱟ ᱨᱮ ᱯᱟᱹᱛᱭᱟᱹᱣ ᱢᱮᱱᱟᱜᱼᱟ, ᱤᱥᱚᱨᱟᱜ ᱠᱟᱛᱷᱟ ᱨᱮ ᱫᱟᱲᱮ ᱢᱮᱱᱟᱜᱼᱟ, ᱟᱨ ᱚᱱᱠᱟ ᱞᱮᱠᱟᱛᱮ ᱢᱤᱫᱴᱮᱡ ᱜᱷᱟᱨᱚᱸᱡᱽ ᱡᱤᱭᱚᱱ ᱨᱮ, ᱟᱯᱱᱟᱨᱟᱜ ᱵᱮᱠᱛᱤᱜᱚᱛ ᱡᱤᱭᱚᱱ ᱨᱮ ᱟᱭᱢᱟ ᱵᱟᱧᱪᱟᱣ ᱦᱤᱡᱩᱜ ᱠᱟᱱᱟ᱾ ᱛᱮᱦᱮᱧ ᱱᱚᱣᱟ ᱡᱤᱭᱚᱱ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱡᱤᱭᱚᱱ ᱨᱮ ᱟᱭᱢᱟ ᱠᱳᱣᱟᱞᱤᱴᱤ ᱨᱮᱱ ᱦᱚᱲ ᱠᱚᱵᱚᱱ ᱧᱮᱞᱮᱫ ᱠᱚᱣᱟ, ᱟᱭᱢᱟ ᱫᱷᱟᱨᱟ ᱨᱮᱱ ᱦᱚᱲ ᱠᱚᱵᱚᱱ ᱧᱮᱞᱮᱫ ᱠᱚᱣᱟ, ᱟᱨ ᱵᱩᱡᱩᱜ ᱵᱩᱡᱩᱜ ᱢᱟᱱᱣᱟ ᱠᱚ ᱢᱮᱱᱟᱜ ᱠᱚ, ᱩᱱᱠᱩ ᱠᱚ ᱢᱩᱫᱽᱨᱮ ᱟᱭᱢᱟ ᱨᱚᱠᱚᱢ ᱦᱚᱲ ᱢᱮᱱᱟᱜ ᱠᱚᱣᱟ᱾ ᱛᱮᱦᱮᱧ ᱯᱟᱥᱮᱡ ᱡᱚᱛᱚ ᱵᱟᱢ ᱧᱮᱞ ᱪᱟᱵᱟᱣ ᱟᱠᱟᱫ ᱠᱚᱣᱟ, ᱢᱮᱱᱠᱷᱟᱱ ᱱᱚᱰᱮ ᱢᱤᱫᱴᱮᱱ ᱠᱩᱠᱞᱤ ᱦᱤᱡᱩᱜ ᱠᱟᱱᱟ, ᱱᱚᱝᱠᱟᱱ ᱱᱚᱝᱠᱟᱱ ᱠᱚ ᱦᱚᱲᱮᱢ ᱧᱮᱞᱮᱫ ᱠᱚᱣᱟ, ᱚᱠᱚᱭ ᱫᱚ ᱟᱹᱰᱤ ᱟᱭᱢᱟ ᱜᱷᱚᱢᱚᱸᱰ ᱨᱮᱱ ᱠᱟᱱ ᱠᱚ, ᱟᱠᱚᱣᱟᱜ ᱵᱟᱰᱟᱭ ᱛᱮᱫ ᱨᱮ ᱟᱭᱢᱟ ᱜᱷᱚᱢᱚᱸᱰ ᱠᱚ ᱫᱚᱦᱚᱭᱮᱫᱟ, ᱟᱠᱚᱣᱟᱜ ᱯᱚᱭᱥᱟ ᱴᱟᱠᱟ ᱨᱮ ᱟᱭᱢᱟ ᱜᱷᱚᱢᱚᱸᱰ ᱠᱚ ᱫᱚᱦᱚᱭᱮᱫᱟ, ᱦᱩᱲᱩ ᱪᱟᱣᱞᱮ ᱢᱮᱱᱟᱜ ᱛᱟᱭᱟ, ᱜᱟᱹᱭ ᱰᱟᱝᱨᱟ ᱢᱤᱦᱩ ᱢᱮᱨᱚᱢ ᱢᱮᱱᱟᱜ ᱠᱚ ᱛᱟᱭᱟ, ᱢᱚᱡᱽ ᱢᱚᱡᱽ ᱚᱲᱟᱜ ᱫᱩᱣᱟᱹᱨ ᱢᱮᱱᱟᱜᱼᱟ, ᱚᱱᱠᱟ ᱵᱟᱵᱚᱛ ᱨᱮ ᱟᱹᱰᱤ ᱟᱭᱢᱟ ᱩᱛᱟᱹᱨ ᱟᱭᱟᱜ ᱡᱤᱭᱚᱱ ᱨᱮ ᱜᱷᱚᱢᱚᱸᱰ ᱢᱮᱱᱟᱜᱼᱟ᱾ ᱛᱚᱵᱮ ᱱᱚᱣᱟ ᱠᱚ ᱵᱟᱵᱚᱛ ᱨᱮ ᱥᱚᱥᱛᱚᱨ ᱛᱮᱦᱮᱧ ᱪᱮᱫ ᱮ ᱢᱮᱱᱫᱟ, ᱱᱚᱣᱟ ᱵᱚᱱ ᱜᱟᱯᱟᱞ ᱢᱟᱨᱟᱣᱟ᱾ ᱥᱮ ᱟᱵᱚᱣᱟᱜ ᱢᱚᱱ ᱚᱱᱛᱚᱨ ᱨᱮ ᱫᱤᱜᱫᱷᱟᱹ ᱢᱮᱱᱟᱜ, ᱪᱮᱫ ᱤᱧ ᱛᱮᱦᱮᱧ ᱜᱷᱚᱢᱚᱸᱰ ᱡᱟᱹᱨᱩᱲᱟ ᱥᱮ ᱵᱟᱝ ᱡᱟᱹᱨᱩᱲᱟ? ᱛᱚᱵᱮ ᱱᱚᱣᱟ ᱵᱟᱵᱚᱛ ᱨᱮ ᱥᱚᱥᱛᱚᱨ ᱪᱮᱫ ᱮ ᱢᱮᱱᱫᱟ, ᱚᱱᱟ ᱵᱟᱵᱚᱛ ᱨᱮ ᱯᱩᱥᱴᱟᱹᱣ ᱛᱮᱵᱚᱱ ᱵᱟᱰᱟᱭᱟ ᱟᱨ ᱵᱚᱱ ᱪᱮᱫᱟ, ᱟᱨ ᱟᱵᱚᱣᱟᱜ ᱡᱤᱭᱚᱱ ᱨᱮ ᱚᱠᱟ ᱠᱚᱱᱯᱷᱤᱭᱩᱡᱽ ᱢᱮᱱᱟᱜ, ᱚᱠᱟ ᱫᱤᱜᱫᱷᱟᱹ ᱢᱮᱱᱟᱜ, ᱚᱱᱟ ᱫᱚᱵᱚᱱ ᱥᱟᱺᱜᱤᱧᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱚᱨ ᱵᱟᱵᱟ ᱛᱮᱦᱮᱧ ᱟᱹᱰᱤ ᱢᱟᱨᱟᱝ ᱟᱹᱛ ᱟᱨ ᱚᱠᱛᱮ ᱮᱢ ᱠᱟᱜ ᱵᱚᱱᱟ, ᱡᱮᱢᱚᱱ ᱩᱱᱤᱭᱟᱜ ᱠᱟᱛᱷᱟ ᱵᱟᱵᱚᱛ ᱨᱮᱵᱚᱱ ᱜᱟᱯᱟᱞ ᱢᱟᱨᱟᱣ, ᱟᱨ ᱚᱱᱟ ᱜᱟᱯᱟᱞ ᱢᱟᱨᱟᱣ ᱥᱮᱫ ᱞᱮᱠᱟᱛᱮ ᱟᱵᱚᱣᱟᱜ ᱡᱤᱭᱚᱱ ᱨᱮᱭᱟᱜ ᱫᱤᱜᱫᱷᱟᱹ ᱚᱠᱟ ᱢᱮᱱᱟᱜ, ᱚᱱᱟ ᱫᱤᱜᱫᱷᱟᱹ ᱫᱚ ᱪᱟᱵᱟᱜ᱾ ᱛᱮᱦᱮᱧ ᱰᱟᱣᱩᱴ ᱢᱚᱱᱟᱱ ᱟᱞᱚᱢ ᱛᱟᱦᱮᱱᱟ᱾ ᱛᱤᱦᱤᱧ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱵᱚᱭᱦᱟ ᱢᱤᱥᱨᱟ ᱠᱚ ᱱᱚᱝᱠᱟᱢ ᱧᱮᱞᱮᱫ ᱠᱚᱣᱟ, ᱟᱠᱚ ᱴᱷᱮᱡ ᱡᱟ ᱩᱰᱤᱡ ᱯᱚᱭᱥᱟ ᱴᱟᱠᱟ ᱢᱮᱱᱟᱜ, ᱟᱠᱚ ᱴᱷᱮᱡ ᱚᱲᱟᱜ ᱫᱩᱣᱟᱹᱨ ᱚᱠᱟ ᱢᱮᱱᱟᱜ, ᱟᱠᱚ ᱴᱷᱮᱡ ᱡᱟ ᱩᱰᱤᱡ ᱚᱠᱟ ᱫᱷᱚᱱ ᱥᱚᱢᱯᱚᱛᱛᱤ ᱠᱚ ᱡᱟᱨᱣᱟ ᱟᱠᱟᱫ, ᱥᱮ ᱟᱭᱟᱜ ᱜᱟᱹᱭ ᱰᱟᱝᱨᱟ ᱢᱤᱦᱩ ᱢᱮᱨᱚᱢ ᱠᱚ ᱢᱮᱱᱟᱜ ᱛᱟᱭ, ᱥᱮ ᱟᱭᱢᱟ ᱩᱛᱟᱹᱨᱮ ᱵᱟᱸᱫᱤ ᱟᱠᱟᱫ, ᱚᱱᱠᱟ ᱞᱮᱠᱟᱛᱮ ᱛᱤᱦᱤᱧ ᱟᱛᱳ ᱚᱲᱟᱜ ᱨᱮ, ᱟᱯᱮ ᱴᱚᱴᱷᱟ ᱨᱮ, ᱟᱯᱮ ᱟᱜᱟᱞ ᱵᱟᱜᱟᱞ ᱨᱮ ᱟᱢᱮᱢ ᱧᱮᱞ ᱠᱮᱠᱚᱣᱟ, ᱜᱷᱚᱢᱚᱸᱰ ᱦᱚᱲ ᱢᱮᱱᱟᱜ ᱠᱚᱣᱟ᱾ ᱩᱱᱤ ᱫᱚ ᱟᱭᱟᱜ ᱟᱭᱢᱟ ᱩᱛᱟᱹᱨᱮ ᱯᱟᱲᱦᱟᱣ ᱟᱠᱟᱫ, ᱚᱱᱟ ᱞᱟᱹᱜᱤᱫ ᱮ ᱜᱷᱚᱢᱚᱸᱰᱚᱜ ᱠᱟᱱᱟ, ᱚᱱᱟ ᱞᱟᱹᱜᱤᱫ ᱟᱹᱰᱤ ᱚᱦᱚᱝᱠᱟᱨ ᱢᱮᱱᱟᱜ ᱛᱟᱭᱟ, ᱟᱹᱰᱤ ᱟᱭᱢᱟ ᱩᱛᱟᱹᱨ ᱯᱚᱭᱥᱟ ᱢᱮᱱᱟᱜ ᱛᱟᱭᱟ, ᱩᱱᱤ ᱜᱷᱚᱢᱚᱸᱰᱚᱜ ᱠᱟᱱᱟ, ᱜᱟᱹᱰᱤ ᱢᱮᱱᱟᱜ ᱛᱟᱭᱟ, ᱩᱱᱤ ᱜᱷᱚᱢᱚᱸᱰᱚᱜ ᱠᱟᱱᱟ᱾ ᱛᱚᱵᱮ ᱱᱚᱝᱠᱟ ᱪᱮᱫ ᱤᱥᱥᱚᱨᱟᱜ ᱦᱚᱨ ᱨᱮ ᱛᱟᱲᱟᱢ ᱨᱮ ᱱᱚᱝᱠᱟᱱ ᱠᱚ ᱠᱩᱥᱤᱭᱟᱠᱚ ᱠᱟᱱᱟ ᱥᱮ ᱵᱟᱭ ᱠᱩᱥᱤ ᱠᱟᱱᱟ? ᱥᱚᱥᱛᱚᱨ ᱠᱷᱚᱡ ᱟᱵᱚᱭ ᱢᱮᱛᱟ ᱵᱚᱱ ᱠᱟᱱᱟ, ᱡᱩᱫᱤ ᱵᱟᱭᱵᱮᱞ ᱨᱮᱭᱟᱜ ᱢᱤᱫᱴᱮᱡ ᱯᱟᱴ ᱵᱚᱱ ᱯᱟᱲᱦᱟᱣ ᱞᱮᱠᱷᱟᱡ, ᱡᱮᱨᱢᱤᱭᱟ ᱱᱟᱵᱤ ᱯᱩᱛᱷᱤ 9 ᱦᱟᱹᱴᱤᱧ 23 ᱠᱟᱹᱞᱤ, ᱚᱸᱰᱮ ᱟᱵᱚᱭ ᱢᱮᱛᱟ ᱵᱚᱱ ᱠᱟᱱᱟ, ᱤᱥᱥᱚᱨᱮ ᱢᱮᱱᱫᱟ, ᱚᱠᱚᱭ ᱟᱹᱠᱤᱞ ᱟᱨ ᱵᱩᱫᱽᱫᱷᱤ ᱢᱮᱱᱟᱜ ᱛᱟᱭ, ᱩᱱᱤ ᱟᱭᱟᱜ ᱟᱹᱠᱤᱞ ᱵᱩᱫᱽᱫᱷᱤ ᱨᱮ ᱡᱮᱢᱚᱱ ᱟᱞᱚᱭ ᱜᱷᱚᱢᱚᱸᱰᱚᱜ, ᱟᱭᱟᱜ ᱥᱩᱣᱟᱝ ᱛᱮᱫ ᱨᱮ ᱟᱞᱚᱭ ᱜᱷᱚᱢᱚᱸᱰᱚᱜ᱾ ᱥᱩᱣᱟᱝ ᱫᱚ ᱱᱚᱣᱟ ᱜᱮᱵᱚᱱ ᱢᱮᱱ ᱠᱮᱭᱟ, ᱢᱮᱛᱟᱜ ᱢᱮ ᱟᱹᱰᱤ ᱵᱤᱱ ᱵᱚᱛᱚᱨᱤᱡ ᱦᱚᱲ ᱠᱟᱱᱟᱭ, ᱡᱟᱦᱟᱸ ᱡᱟᱭᱜᱟ ᱨᱮᱜᱮ ᱪᱟᱞᱟᱣ ᱫᱟᱲᱮᱭᱟᱜᱼᱟ, ᱡᱟᱦᱟᱸ ᱟᱹᱰᱤ ᱦᱤᱢᱢᱚᱛᱮ ᱫᱚᱦᱚᱭᱟ, ᱦᱤᱱᱫᱤ ᱛᱮᱵᱚᱱ ᱢᱮᱱ ᱞᱮᱠᱷᱟᱱ ᱟᱹᱰᱤ ᱥᱩᱨᱵᱤᱨ ᱦᱚᱲ ᱠᱟᱱᱟᱭ ᱩᱱᱤ ᱫᱚ᱾ ᱩᱱᱤ ᱟᱭᱟᱜ ᱚᱱᱟ ᱵᱟᱰᱟᱭ ᱛᱮᱫ ᱨᱮ, ᱟᱭᱟᱜ ᱚᱱᱟ ᱫᱟᱲᱮ ᱛᱮᱫ ᱨᱮ ᱟᱞᱚᱭ ᱜᱷᱚᱢᱚᱸᱰᱚᱜ, ᱵᱟᱝ ᱫᱚ ᱦᱩᱲᱩ ᱪᱟᱣᱞᱮ ᱢᱮᱱᱟᱜ ᱛᱟᱭ, ᱵᱟᱝ ᱫᱚ ᱟᱭᱟᱜ ᱟᱹᱠᱤᱞ ᱵᱩᱫᱽᱫᱷᱤ ᱨᱮ, ᱵᱟᱝ ᱫᱚ ᱟᱭᱟᱜ ᱫᱷᱚᱱ ᱥᱚᱢᱯᱚᱛᱛᱤ ᱨᱮ, ᱵᱟᱝ ᱫᱚ ᱟᱭᱟᱜ ᱯᱚᱭᱥᱟ ᱴᱟᱠᱟ ᱵᱟᱵᱚᱫ ᱨᱮ, ᱢᱮᱱᱫᱟᱭ ᱜᱷᱚᱢᱚᱸᱰᱚᱜ ᱟᱞᱚ ᱡᱮᱢᱚᱱ ᱮ ᱜᱷᱚᱢᱚᱸᱰᱚᱜ᱾ ᱢᱤᱫᱴᱤᱡ ᱜᱷᱚᱢᱚᱸᱰᱤᱡ ᱫᱚ ᱟᱭᱟᱜ ᱱᱚᱣᱟ ᱨᱮᱜᱮ ᱜᱷᱚᱢᱚᱸᱰᱚᱜ, ᱡᱮᱢᱚᱱ ᱩᱱᱤ ᱫᱚ ᱤᱧᱮ ᱵᱟᱰᱟᱭ ᱠᱮᱫᱤᱧᱟ ᱟᱨᱮ ᱟᱸᱜᱚᱪ ᱠᱮᱫᱤᱧᱟ, ᱟᱨ ᱩᱱᱤ ᱫᱚ ᱤᱧ ᱯᱩᱥᱴᱟᱹᱣ ᱛᱮ ᱟᱭᱟᱜ ᱡᱤᱭᱚᱱ ᱨᱮᱭ ᱵᱟᱰᱟᱭ ᱤᱫᱤᱧ ᱠᱟᱱᱟ, ᱚᱱᱟ ᱵᱟᱵᱚᱛ ᱨᱮᱜᱮ ᱜᱷᱚᱢᱚᱸᱰᱚᱜ᱾ ᱤᱥᱥᱚᱨ ᱫᱚ ᱱᱚᱝᱠᱟᱱᱟᱜ ᱟᱭᱟᱜ ᱠᱟᱛᱷᱟ ᱥᱮᱫ ᱞᱮᱠᱟᱛᱮ ᱛᱮᱦᱮᱧ ᱟᱵᱚᱭ ᱢᱮᱛᱟ ᱵᱚᱱ ᱠᱟᱱᱟ᱾ ᱚᱱᱟ ᱤᱭᱟᱹᱛᱮ ᱛᱮᱦᱮᱧ ᱟᱵᱚ ᱯᱩᱥᱴᱟᱹᱣ ᱛᱮᱵᱚᱱ ᱵᱟᱰᱟᱭ ᱠᱟᱜ ᱢᱟ, ᱤᱥᱥᱚᱨ ᱫᱚ ᱱᱚᱝᱠᱟᱱ ᱠᱚᱣᱟᱜ, ᱱᱚᱝᱠᱟᱱᱟᱜ ᱜᱮ ᱜᱷᱚᱢᱚᱸᱰᱮ ᱠᱷᱚᱡᱚᱜ ᱠᱟᱱᱟ᱾ ᱢᱮᱛᱟᱜ ᱢᱮ, ᱩᱱᱤ ᱫᱚ ᱤᱧᱮ ᱵᱟᱰᱟᱭ ᱠᱮᱫᱤᱧᱟ᱾ ᱢᱮᱛᱟᱜ ᱢᱮ, ᱛᱮᱦᱮᱧ ᱟᱢ ᱤᱥᱥᱚᱨᱮᱢ ᱵᱟᱰᱟᱭ ᱠᱮᱫᱮ ᱠᱷᱟᱡ, ᱥᱮ ᱩᱱᱤᱭᱟᱜ ᱦᱚᱨ ᱞᱮᱠᱟᱛᱮᱢ ᱪᱟᱞᱟᱜ ᱠᱟᱱᱟ, ᱥᱮ ᱩᱱᱤ ᱢᱚᱡᱽ ᱛᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱟᱨ ᱩᱱᱤᱭᱟᱜ ᱦᱚᱨ ᱨᱮ ᱢᱚᱡᱽ ᱜᱮᱢ ᱛᱟᱲᱟᱢ ᱫᱟ, ᱫᱤᱱᱟᱹᱢ ᱫᱤᱱ ᱨᱮᱭᱟᱜ ᱡᱤᱭᱚᱱᱮᱢ ᱠᱷᱮᱢᱟᱣᱮᱫ ᱛᱟᱢᱟ, ᱟᱨ ᱟᱢᱟᱜ ᱯᱚᱭᱥᱟ ᱴᱟᱠᱟ ᱨᱮᱫᱚ ᱵᱟᱢ ᱜᱷᱚᱢᱚᱸᱰᱚᱜ ᱠᱟᱱᱟ, ᱟᱢᱟᱜ ᱜᱟᱹᱰᱤ ᱨᱮᱫᱚ ᱵᱟᱢ ᱜᱷᱚᱢᱚᱸᱰᱚᱜ ᱠᱟᱱᱟ, ᱟᱢᱟᱜ ᱢᱚᱡᱽ ᱟᱠᱟᱱ ᱚᱲᱟᱜ ᱨᱮᱫᱚ ᱵᱟᱢ ᱜᱷᱚᱢᱚᱸᱰᱚᱜ ᱠᱟᱱᱟ, ᱟᱨ ᱟᱭᱢᱟ ᱩᱛᱟᱹᱨ ᱟᱢᱮᱢ ᱯᱟᱲᱦᱟᱣ ᱟᱹᱠᱤᱞ ᱵᱤᱫᱽᱫᱟᱹ ᱵᱩᱫᱽᱫᱷᱤᱢ ᱚᱠᱟᱢ ᱦᱟᱢᱮᱴ ᱡᱚᱝ ᱠᱟᱣᱟᱱ, ᱱᱤᱛᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱢᱟᱱᱚᱛᱟᱱᱤᱡ ᱦᱚᱲ ᱠᱟᱱᱮᱢ, ᱚᱱᱟ ᱵᱟᱵᱚᱛ ᱨᱮᱫᱚ ᱵᱟᱢ ᱜᱷᱚᱢᱚᱸᱰᱚᱜ ᱠᱟᱱᱟ᱾ ᱜᱷᱚᱢᱚᱸᱰᱚᱜ ᱠᱷᱟᱡ ᱮᱢ ᱮᱠᱮᱱ ᱱᱚᱣᱟ ᱞᱟᱹᱜᱤᱫ ᱜᱮ, ᱢᱮᱛᱟᱜ ᱢᱮ ᱤᱥᱥᱚᱨᱮᱢ ᱵᱟᱰᱟᱭ ᱠᱮᱫᱮᱭᱟ, ᱩᱱᱤᱢ ᱜᱩᱱᱢᱟᱱᱟᱣ ᱰᱚᱵᱚᱜ ᱡᱚᱦᱟᱨᱟᱭ ᱠᱟᱱᱟ ᱟᱨ ᱩᱱᱤ ᱢᱚᱡᱽ ᱛᱮᱢ ᱩᱨᱩᱢ ᱠᱮᱫᱮ ᱟᱢᱟᱜ ᱡᱤᱭᱚᱱ ᱨᱮ, ᱛᱚᱵᱮ ᱟᱹᱱᱤᱡ ᱜᱮ ᱟᱢᱟᱜ ᱜᱷᱚᱢᱚᱱᱰ ᱛᱮᱫ ᱫᱚ ᱞᱮᱠᱢᱟᱱ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱟᱢ ᱪᱮᱫ ᱞᱮᱠᱟᱱᱟᱜ ᱦᱩᱫᱤᱥ ᱠᱟᱛᱮ ᱱᱚᱣᱟ ᱢᱟᱹᱥᱤ ᱡᱤᱭᱚᱱᱮᱢ ᱠᱷᱮᱢᱟᱣᱮᱫ ᱛᱟᱢᱟ, ᱪᱮᱫ ᱞᱮᱠᱟᱱᱟᱜ ᱡᱤᱭᱚᱱ ᱨᱮ ᱟᱢ, ᱪᱮᱫ ᱞᱮᱠᱟᱱᱟᱜ ᱜᱷᱚᱢᱚᱱᱰ ᱠᱚᱨᱮ ᱟᱢ ᱢᱮᱱᱟᱢᱟ, ᱩᱱᱤ ᱤᱥᱥᱚᱨᱮᱢ ᱵᱟᱰᱟᱭ ᱠᱮᱫᱮᱭᱟ, ᱩᱱᱤᱢ ᱟᱸᱜᱚᱪ ᱠᱮᱫᱮᱭᱟ, ᱩᱱᱤᱢ ᱩᱨᱩᱢ ᱠᱮᱫᱮᱭᱟ ᱟᱢᱟᱜ ᱢᱚᱱ ᱚᱱᱛᱚᱨ ᱠᱷᱚᱡ, ᱟᱢᱟᱜ ᱥᱟᱹᱨᱤᱭᱟᱜ ᱛᱮ, ᱟᱢᱟᱜ ᱡᱚᱛᱚ ᱚᱠᱛᱮ ᱟᱨ ᱥᱚᱢᱚᱭ ᱨᱮ ᱩᱱᱤᱢ ᱜᱩᱱᱢᱟᱱᱟᱣ ᱰᱚᱵᱚᱜ ᱡᱚᱦᱟᱨᱟᱭ ᱠᱟᱱᱟ᱾ ᱛᱚᱵᱮ ᱱᱚᱝᱠᱟ ᱡᱩᱫᱤ ᱟᱢᱮᱢ ᱠᱟᱹᱢᱤᱭᱮᱫ ᱠᱟᱱ ᱠᱷᱟᱡ, ᱟᱹᱰᱤ ᱵᱷᱟᱹᱜᱟᱱᱤᱡ ᱜᱤᱫᱽᱨᱟᱹ ᱠᱟᱱᱟᱢ, ᱟᱹᱰᱤ ᱵᱷᱟᱹᱜᱟᱱᱤᱡ ᱵᱤᱥᱣᱟᱹᱥᱤ ᱠᱟᱱᱟᱢ᱾ ᱟᱨ ᱟᱢᱟᱜ ᱡᱤᱭᱚᱱ ᱨᱮ ᱤᱥᱥᱚᱨᱟᱜ ᱫᱟᱭᱟ ᱫᱚ ᱮᱠᱮᱱ ᱛᱷᱚᱲᱟ ᱜᱟᱱ ᱫᱚ ᱵᱟᱝ, ᱵᱤᱪᱠᱚᱢ ᱟᱹᱰᱤ ᱟᱭᱢᱟ ᱩᱛᱟᱹᱨ ᱛᱟᱦᱮᱱᱟ᱾ ᱟᱢ ᱡᱟᱣ ᱜᱷᱟᱹᱲᱤᱡ ᱮ ᱟᱹᱭᱩᱨ ᱢᱮᱭᱟ, ᱡᱟᱣ ᱜᱷᱟᱹᱲᱤᱡ ᱮ ᱜᱚᱲᱚ ᱟᱢᱟ, ᱟᱨ ᱩᱱᱤᱭᱟᱜ ᱫᱩᱞᱟᱹᱲ ᱫᱚ ᱟᱹᱰᱤ ᱟᱥᱟᱢᱵᱷᱮᱲ ᱟᱢᱟᱜ ᱡᱤᱭᱚᱱ ᱨᱮ ᱛᱟᱦᱮᱱᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱟᱨ ᱚᱱᱟᱨᱮ ᱤᱥᱥᱚᱨ ᱵᱟᱵᱟᱣᱟᱜ ᱠᱟᱛᱷᱟ ᱵᱟᱵᱚᱫ ᱨᱮᱵᱚᱱ ᱜᱟᱯᱟᱞ ᱢᱟᱨᱟᱣᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱫᱚ ᱢᱤᱫᱴᱮᱡ ᱠᱚᱭᱡᱚᱝ ᱴᱤᱢ ᱠᱟᱱᱟ᱾ ᱱᱚᱣᱟ ᱨᱮ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱟᱢᱟᱜ ᱦᱚᱸ ᱡᱟᱦᱟᱱᱟᱜ ᱜᱷᱟᱨᱚᱸᱡᱽ ᱨᱮᱭᱟᱜ ᱢᱩᱥᱠᱤᱞᱟᱜ, ᱫᱩᱠ ᱟᱨ ᱛᱟᱠᱞᱤᱯ ᱟᱨ ᱠᱚᱥᱴᱚ ᱵᱟᱵᱚᱫ ᱨᱮᱭᱟᱜ ᱱᱮᱦᱚᱨ ᱠᱚ ᱢᱮᱱᱟᱜ ᱛᱟᱢ ᱠᱷᱟᱡ, ᱧᱮᱞᱚᱜ ᱠᱟᱱ ᱱᱚᱢᱵᱚᱨ ᱨᱮ ᱥᱚᱢᱯᱚᱨᱠ ᱢᱮ ᱟᱢ ᱦᱚᱸ, ᱟᱨ ᱵᱟᱰᱟᱭ ᱢᱮ ᱤᱥᱥᱚᱨᱟᱜ ᱫᱩᱞᱟᱹᱲ ᱫᱚ ᱪᱮᱫ ᱠᱟᱱᱟ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱠᱟᱴᱟᱜ ᱵᱟᱵᱚᱫ ᱨᱮ ᱟᱢᱮᱢ ᱜᱷᱚᱢᱚᱰᱚᱜᱼᱟ, ᱡᱮ ᱠᱤ ᱩᱱᱤ ᱠᱩᱥᱤᱭᱟᱜ, ᱡᱮ ᱠᱤ ᱚᱱᱟ ᱵᱟᱵᱚᱫ ᱩᱱᱤ ᱞᱟᱹᱜᱤᱫ ᱛᱮ ᱞᱮᱠ ᱢᱟᱱᱟᱜ ᱠᱟᱱ, ᱟᱨ ᱟᱢᱟᱜ ᱡᱤᱭᱚᱱ ᱨᱮ ᱚᱱᱟ ᱫᱚ ᱵᱷᱚᱨ ᱟᱱᱟᱜ ᱟᱢᱮᱢ ᱧᱟᱢ ᱫᱟᱲᱮᱭᱟᱜ᱾ ᱢᱟ ᱛᱚᱵᱮ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱚᱭ ᱢᱟᱥᱤ᱾